ᱯᱩᱭᱞᱩ ᱨᱮ ᱡᱚᱛᱚ ᱠᱚᱜᱮ ᱡᱚᱦᱟᱨ᱾ ᱟᱨ ᱢᱤᱫᱴᱮᱡ ᱱᱟᱣᱟ ᱵᱷᱤᱰᱤᱭᱳ ᱨᱮ᱾ ᱛᱚ ᱵᱚᱭᱦᱟ ᱠᱚ ᱥᱟᱱᱟᱢ, ᱤᱧ ᱯᱟᱥᱴᱟ ᱥᱮᱫ ᱠᱷᱚᱱ ᱟᱯᱮ ᱠᱚ ᱟᱭᱢᱟ ᱟᱭᱢᱟ ᱜᱩᱱ ᱢᱟᱱᱟᱣ ᱡᱚᱦᱟᱨ᱾ ᱟᱨ ᱟᱯᱮ ᱠᱚ ᱛᱮᱦᱮᱧ ᱱᱚᱣᱟ ᱵᱷᱤᱰᱤᱭᱳ ᱛᱟᱞᱟᱛᱮ ᱥᱚᱫᱚᱨ ᱦᱩᱭᱩᱜᱼᱟ ᱡᱮ ᱟᱵᱚ ᱡᱤᱛᱱᱟ ᱜᱮ ᱥᱟᱱᱛᱟᱲ ᱵᱚᱭᱦᱟ ᱠᱚ ᱥᱚᱢᱟᱡᱽ ᱥᱮᱵᱤ ᱨᱮ ᱢᱮᱱᱟᱜ ᱠᱚᱣᱟ, ᱢᱮᱱᱠᱷᱟᱱ ᱩᱱᱠᱩ ᱠᱚ ᱵᱚᱭᱦᱟ ᱠᱚᱴᱷᱮᱱ ᱱᱮᱦᱚᱨ ᱛᱟᱦᱮᱱᱟ ᱡᱮ ᱟᱯᱮ ᱧᱤᱫᱟᱹ ᱡᱟᱛᱨᱟ ᱡᱮ ᱵᱚᱱᱫ ᱦᱚᱪᱚ ᱨᱮᱱᱟᱜ ᱯᱮ ᱴᱷᱟᱹᱣᱠᱟᱹ ᱴᱷᱤᱠᱟᱹᱱᱟ ᱯᱮ ᱞᱟᱹᱭ ᱥᱚᱫᱚᱨ ᱠᱮᱫ ᱛᱟᱵᱚᱱᱟ ᱡᱮ ᱟᱵᱚ ᱡᱟᱛᱨᱟ ᱫᱚ, ᱧᱤᱫᱟᱹ ᱡᱟᱛᱨᱟ ᱫᱚᱵᱚᱱ ᱵᱚᱱᱫ ᱜᱮᱭᱟ᱾ ᱦᱮᱸ ᱛᱚ, ᱱᱚᱣᱟ ᱨᱮ ᱧᱮᱞ ᱧᱟᱢᱚᱜ ᱠᱟᱱ ᱜᱮᱭᱟ ᱡᱮ ᱧᱤᱫᱟᱹ ᱡᱟᱛᱨᱟ ᱫᱚ ᱵᱷᱟᱞᱤ ᱵᱟᱝ ᱵᱷᱟᱹᱜᱤᱭᱟ᱾ ᱪᱮᱫᱟᱜ ᱡᱮ ᱟᱵᱚ ᱥᱟᱱᱛᱟᱲ ᱠᱚᱣᱟᱜ ᱟᱹᱰᱤᱜᱟᱱ ᱵᱟᱹᱲᱤᱡ ᱦᱩᱭᱩᱜᱚᱜ ᱠᱟᱱ ᱛᱟᱵᱚᱣᱟ᱾ ᱚᱱᱟ ᱠᱷᱟᱹᱛᱤᱨ ᱛᱮ ᱡᱚᱛᱚ ᱥᱟᱱᱛᱟᱲ ᱵᱚᱭᱦᱟ ᱜᱮᱵᱚᱱ ᱢᱮᱱᱟ ᱡᱮ ᱧᱤᱫᱟᱹ ᱡᱟᱛᱨᱟ ᱫᱚ ᱵᱟᱵᱚᱱ ᱦᱩᱭ ᱦᱚᱪᱚᱭᱟ᱾ ᱛᱚᱵᱮ ᱠᱷᱟᱱ ᱚᱱᱟ ᱛᱟᱞᱟᱛᱮ ᱤᱧ ᱟᱯᱮ ᱵᱚᱭᱦᱟ ᱠᱚᱴᱷᱮᱱ ᱱᱚᱣᱟ ᱜᱮ ᱠᱟᱛᱷᱟ ᱫᱚᱦᱚ ᱥᱟᱱᱟᱧ ᱠᱟᱱᱟ ᱡᱮ ᱟᱵᱚ ᱧᱤᱫᱟᱹ ᱡᱟᱛᱨᱟ ᱫᱚ ᱵᱚᱱᱫ ᱦᱚᱪᱚ ᱦᱩᱭᱩᱜ ᱫᱚᱨᱠᱟᱨ ᱠᱟᱱ ᱜᱮᱭᱟ᱾ ᱟᱨ ᱟᱵᱚ ᱡᱮ ᱱᱚᱣᱟ ᱢᱮᱞᱟ ᱠᱚ ᱦᱩᱭᱩᱜ ᱠᱟᱱ, ᱡᱮ ᱫᱤᱱ ᱢᱮᱞᱟ ᱜᱮᱵᱚᱱ ᱢᱮᱱᱟ, ᱡᱮ ᱥᱨᱤ ᱯᱟᱸᱪᱯᱤ ᱢᱮᱞᱟ ᱪᱟᱦᱮ ᱟᱨᱚ ᱠᱤᱪᱷᱩ ᱧᱩᱛᱩᱢ ᱛᱮ ᱢᱮᱞᱟ ᱦᱩᱭᱩᱜ ᱠᱟᱱ ᱜᱮᱭᱟ, ᱚᱱᱟ ᱢᱮᱞᱟ ᱨᱮ ᱪᱮᱫᱟᱜ ᱟᱵᱚ ᱵᱚᱭᱦᱟ ᱠᱚ ᱵᱚᱱ ᱧᱤᱨ ᱧᱤᱨ ᱵᱚᱱ ᱪᱟᱞᱟᱜᱼᱟ, ᱚᱱᱟ ᱦᱚᱸ ᱟᱹᱭᱩᱵ ᱵᱮᱞᱟ ᱜᱮ? ᱪᱮᱫᱟᱜ ᱥᱮᱛᱟᱜ ᱵᱮᱞᱟ ᱵᱟᱵᱚᱱ ᱧᱮᱞ ᱫᱟᱲᱮᱭᱟᱜᱼᱟ ᱚᱱᱟ ᱢᱮᱞᱟ ᱜᱮ? ᱟᱜᱟᱨ ᱩᱱᱟᱹᱜ ᱜᱮ ᱢᱮᱞᱟ ᱧᱮᱞ ᱨᱮᱭᱟᱜ ᱤᱪᱪᱷᱟᱹ ᱢᱮᱱᱟᱜ ᱛᱟᱵᱚᱱᱟ, ᱮᱸᱰᱮᱠᱷᱟᱱ ᱥᱮᱛᱟᱜ ᱵᱮᱞᱟ ᱜᱮᱵᱚᱱ ᱪᱟᱞᱟᱜ ᱢᱟ᱾ ᱟᱨ 10 ᱵᱟᱡᱮ ᱴᱟᱭᱤᱢ ᱛᱮᱵᱚᱱ ᱧᱮᱞ ᱢᱟ, ᱧᱮᱞ ᱵᱟᱲᱟ ᱠᱟᱛᱮ 2:30-3 ᱵᱟᱡᱮ ᱛᱮ ᱣᱟᱯᱟᱥ ᱚᱲᱟᱜ ᱵᱚᱱ ᱨᱩᱣᱟᱹᱲ ᱢᱟ᱾ ᱟᱵᱚᱨᱮᱱ ᱡᱤᱛᱱᱟ ᱜᱮ ᱢᱮᱱᱟᱜ ᱠᱚ ᱛᱟᱵᱚᱱᱟ ᱜᱤᱫᱟᱹᱨ ᱠᱚ, ᱩᱱᱠᱩ ᱦᱚᱸᱵᱚᱱ ᱤᱫᱤ ᱠᱟᱛᱮ ᱵᱚᱱ ᱧᱮᱞ ᱦᱚᱪᱚ ᱠᱟᱛᱮ ᱵᱚᱱ ᱟᱹᱜᱩ ᱠᱚᱢᱟ 2:30-3 ᱵᱟᱡᱮ ᱛᱮ᱾ ᱡᱤᱛᱱᱟ ᱜᱮ ᱟᱵᱚ ᱢᱮᱱᱟᱜ ᱠᱚ ᱛᱟᱵᱚᱱ, ᱵᱟᱹᱦᱩ ᱜᱤᱫᱟᱹᱨ ᱠᱚ, ᱵᱤᱴᱤ ᱜᱤᱫᱟᱹᱨ ᱠᱚ, ᱥᱟᱱᱟᱢ ᱠᱚᱜᱮ᱾ ᱛᱚ ᱪᱮᱫᱟᱜ ᱡᱮ ᱟᱵᱚ ᱟᱹᱭᱩᱵ ᱵᱮᱞᱟ ᱜᱮᱠᱚ ᱪᱟᱞᱟᱜ ᱛᱟᱵᱚᱱᱟ 2-3 ᱵᱟᱡᱟ ᱜᱮ? ᱱᱚᱣᱟ ᱦᱚᱸᱛᱚ ᱢᱤᱫᱴᱮᱱ ᱟᱵᱚ ᱵᱚᱭᱦᱟ ᱠᱚ ᱧᱮᱞ ᱫᱚᱨᱠᱟᱨ᱾ ᱟᱨ ᱟᱹᱭᱩᱵ ᱠᱚ ᱦᱤᱡᱩᱜ ᱛᱟᱵᱚᱱᱟ ᱰᱟᱦᱟᱨ ᱰᱟᱦᱟᱨ ᱛᱮ᱾ ᱢᱮᱱᱠᱷᱟᱱ ᱱᱚᱣᱟ ᱦᱚᱸ ᱢᱤᱫ ᱱᱚᱡᱚᱨ ᱛᱮ ᱧᱮᱞᱟᱯᱮ ᱢᱮᱱᱠᱷᱟᱱ ᱫᱚ ᱵᱟᱹᱲᱤᱡ ᱜᱮ ᱦᱩᱭᱩᱜᱚᱜ ᱠᱟᱱᱟ᱾ ᱪᱮᱫᱟᱜ ᱡᱮ ᱥᱮᱛᱟᱜ ᱵᱮᱞᱟ ᱪᱮᱫᱟᱜ ᱵᱟᱵᱚᱱ ᱪᱟᱞᱟᱜᱼᱟ? ᱥᱮᱛᱟᱜ ᱵᱚᱱ ᱪᱟᱞᱟᱜ ᱢᱟ᱾ ᱟᱨ ᱚᱱᱟ ᱛᱟᱞᱟᱛᱮ ᱱᱚᱣᱟ ᱦᱚᱧ ᱢᱮᱱᱟ ᱟᱯᱮ ᱵᱚᱭᱦᱟ ᱠᱚ ᱴᱷᱮᱡ ᱡᱮ ᱟᱵᱚᱨᱮᱱ ᱜᱤᱫᱟᱹᱨ ᱠᱚ ᱡᱮ ᱚᱞ ᱯᱟᱲᱦᱟᱣᱮᱫ ᱠᱚᱣᱟ ᱵᱚᱱ, ᱮᱱᱠᱷᱟᱱ ᱦᱩᱰᱤᱧ ᱢᱟᱪᱷᱟ ᱠᱷᱚᱱ ᱫᱚ ᱢᱳᱵᱟᱭᱤᱞ ᱠᱚᱫᱚ ᱟᱞᱚᱵᱚᱱ ᱥᱟᱵ ᱟᱠᱚ ᱢᱟ᱾ ᱟᱵᱚᱨᱮᱱ ᱜᱤᱫᱟᱹᱨ ᱡᱮᱢᱚᱱ ᱪᱮᱛᱟᱱ ᱫᱷᱟᱹᱵᱤᱡ ᱵᱟᱭ ᱚᱞ ᱯᱟᱲᱦᱟᱣ ᱨᱟᱠᱟᱵ ᱟᱠᱟᱱ ᱫᱷᱟᱹᱵᱤᱡ, ᱚᱱᱟ ᱴᱟᱭᱤᱢ ᱫᱷᱟᱹᱵᱤᱡ ᱢᱳᱵᱟᱭᱤᱞ ᱫᱚ ᱮᱠᱟᱞ ᱡᱚᱴᱮᱫ ᱵᱟᱝ ᱫᱚᱨᱠᱟᱨ᱾ ᱪᱮᱫᱟᱜ ᱡᱮ ᱱᱚᱣᱟ ᱠᱚ ᱫᱚ ᱱᱤᱡᱮ ᱵᱚᱱ ᱟᱯᱱᱟᱨ ᱟᱯᱱᱟᱨ ᱜᱚ-ᱵᱟᱵᱟ ᱵᱚᱱ ᱢᱚᱱᱮᱭᱟ, ᱛᱚᱵᱮ ᱫᱚ ᱟᱯᱱᱟᱨ ᱜᱤᱫᱟᱹᱨ ᱫᱚ ᱢᱳᱵᱟᱭᱤᱞ ᱫᱚ ᱵᱟᱭ ᱡᱚᱴᱮᱫ ᱫᱟᱲᱮᱭᱟᱜᱼᱟ᱾ ᱟᱨ ᱱᱤᱡᱮ ᱜᱮ ᱟᱯᱱᱟᱨ ᱜᱚᱜᱚ-ᱵᱟᱵᱟ ᱤᱭᱟᱹᱢ ᱮᱢᱟᱜᱼᱟ, ᱢᱮᱱᱠᱷᱟᱡ ᱫᱚ ᱥᱚᱢᱟᱡᱽ ᱥᱮᱵᱤ ᱦᱚᱸ ᱪᱤᱠᱟᱹᱭᱟᱭ ᱩᱱᱤ ᱦᱚᱸ? ᱡᱮ ᱟᱢᱜᱮ ᱚᱲᱟᱜ ᱨᱮ ᱜᱤᱫᱟᱹᱨ ᱢᱳᱵᱟᱭᱤᱞᱮᱢ ᱮᱢᱟᱭᱟ ᱟᱨ ᱦᱟᱱᱟ ᱱᱚᱣᱟ, ᱟᱨ ᱫᱟᱵᱟᱣ ᱵᱟᱢ ᱮᱢᱟᱭ ᱠᱷᱟᱱ ᱫᱚ ᱟᱢᱨᱮᱱ ᱜᱤᱫᱟᱹᱨ ᱟᱹᱭᱩᱵ ᱵᱮᱞᱟ ᱢᱮᱞᱟ ᱧᱮᱞᱮ ᱪᱟᱞᱟᱜ ᱜᱮᱭᱟ ᱟᱨ ᱧᱤᱫᱟᱹ 8-9 ᱵᱟᱡᱮ ᱦᱟᱹᱵᱤᱡ ᱦᱤᱡᱩᱜ ᱜᱮᱭᱟᱭ ᱚᱲᱟᱜ᱾ ᱛᱚᱵᱮ ᱱᱚᱣᱟ ᱠᱚᱫᱚ ᱢᱤᱫ ᱦᱤᱥᱟᱹᱵ ᱛᱮ ᱵᱟᱹᱲᱤᱡ ᱧᱮᱞᱚᱜᱚᱜ ᱠᱟᱱ ᱜᱮᱭᱟ ᱯᱩᱨᱟᱹᱯᱩᱨᱤ᱾ ᱮᱱᱠᱷᱟᱱ ᱤᱧ ᱥᱟᱱᱟᱢ ᱵᱚᱭᱦᱟ ᱴᱷᱮᱱ ᱠᱷᱚᱱ ᱱᱚᱣᱟ ᱜᱮ ᱢᱮᱱᱟ, ᱟᱯᱮ ᱵᱚᱭᱦᱟ ᱠᱚ ᱡᱤᱛᱱᱟ ᱜᱮ ᱡᱟᱦᱟᱸ ᱢᱮᱞᱟ ᱜᱮ ᱦᱩᱭᱩᱜ ᱠᱟᱱ ᱫᱤᱱ ᱵᱮᱲᱟ, ᱤᱱᱟᱹ ᱠᱷᱟᱱ ᱟᱯᱮ ᱫᱚ 10 ᱵᱟᱡᱮ ᱴᱟᱭᱤᱢ ᱛᱮᱜᱮ ᱟᱨ 2, 3, 4 ᱵᱟᱡᱮ ᱛᱮ ᱣᱟᱯᱟᱥ ᱟᱯᱮ ᱨᱮᱱ ᱜᱤᱫᱟᱹᱨ ᱠᱚ ᱧᱮᱞ ᱟᱹᱜᱩ ᱠᱟᱛᱮ ᱟᱹᱜᱩ ᱠᱚ ᱛᱟᱵᱚᱱ ᱯᱮ᱾ ᱱᱚᱣᱟ ᱜᱮ ᱤᱧᱟᱹᱜ ᱱᱮᱦᱚᱨ ᱟᱯᱮ ᱠᱚᱴᱷᱮᱱ᱾ ᱟᱨ ᱵᱤᱴᱤ ᱜᱤᱫᱟᱹᱨ ᱦᱩᱭᱮᱱ ᱪᱟᱦᱮ ᱵᱟᱹᱵᱩ ᱜᱤᱫᱟᱹᱨ ᱦᱩᱭᱮᱱ, ᱚᱞᱚᱜ ᱯᱟᱲᱦᱟᱜ ᱠᱟᱱᱟᱭ, ᱚᱱᱟ ᱴᱟᱭᱤᱢ ᱨᱮᱫᱚ ᱡᱟᱵ ᱛᱟᱠ ᱩᱱᱤ ᱟᱭᱟᱜ ᱠᱮᱨᱤᱭᱟᱨ ᱵᱟᱭ, ᱡᱟᱵ ᱛᱟᱠ ᱥᱩᱠ ᱥᱩᱵᱤᱫᱷᱟ ᱮ ᱧᱟᱢ ᱮᱫᱟ ᱩᱱᱤ, ᱟᱨ ᱟᱭᱟᱜ ᱠᱮᱨᱤᱭᱟᱨ ᱵᱟᱭ ᱵᱮᱱᱟᱣ ᱟᱠᱟᱫ ᱦᱟᱹᱵᱤᱡ, ᱩᱱᱤ ᱫᱚ ᱢᱳᱵᱟᱭᱤᱞ ᱮᱠᱟᱞ ᱢᱟᱱᱟ ᱜᱮ ᱛᱟᱦᱮᱱᱟ᱾ ᱟᱭᱟᱜ ᱠᱮᱨᱤᱭᱟᱨ ᱵᱮᱱᱟᱣ ᱯᱚᱨᱮ ᱫᱚ ᱡᱟᱦᱟᱸ ᱜᱮ ᱫᱚᱦᱚ ᱫᱟᱲᱮᱭᱟᱜᱼᱟᱭ, ᱚᱸᱰᱮ ᱫᱚ ᱵᱟᱵᱚᱱ ᱢᱟᱱᱟ ᱫᱟᱲᱮᱭᱟᱜᱼᱟ, ᱪᱮᱫᱟᱜ ᱡᱮ ᱩᱱᱤ ᱵᱩᱡᱷᱟᱹᱣ ᱠᱮᱫᱟᱭ᱾ ᱚᱱᱟ ᱞᱮᱠᱟ ᱟᱵᱚᱨᱮᱱ ᱜᱤᱫᱟᱹᱨ ᱵᱚᱱ ᱟᱹᱠᱤᱞ ᱠᱚᱢᱟ᱾ ᱢᱟ ᱛᱚᱵᱮ ᱵᱚᱭᱦᱟ, ᱤᱧ ᱯᱟᱥᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱱᱮᱠᱥᱴ ᱵᱷᱤᱰᱤᱭᱳ ᱞᱮᱠᱟᱛᱮ ᱟᱨᱦᱚᱸ ᱵᱚᱱ ᱟᱹᱜᱩᱭᱟ ᱥᱚᱢᱟᱡᱽ ᱥᱮᱵᱤ ᱞᱮᱠᱟᱛᱮ᱾ ᱛᱚ ᱵᱷᱤᱰᱤᱭᱳ ᱟᱵᱚ ᱡᱩᱫᱤ ᱯᱮ ᱠᱩᱥᱤᱭᱟᱜ ᱛᱟᱵᱚᱱᱟ, ᱮᱱᱠᱷᱟᱱ ᱪᱮᱱᱮᱞ ᱛᱟᱵᱚᱱ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱛᱟᱵᱚᱱ ᱞᱟᱭᱤᱠ ᱛᱟᱵᱚᱱ ᱯᱮ ᱟᱨ ᱦᱩᱰᱤᱧ ᱢᱟᱪᱷᱟ ᱥᱮᱭᱟᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱡᱚᱦᱟᱨ᱾